ᱱᱚᱜᱼᱚ ᱱᱚᱝᱠᱟᱧ ᱵᱮᱱᱟᱣ ᱠᱮᱫ ᱛᱟᱵᱚᱱᱟ᱾ ᱦᱚᱸᱜᱼᱚᱭ ᱠᱚᱭᱚᱜ ᱯᱮ᱾ ᱵᱟᱹᱧ ᱦᱤᱲᱤᱧ ᱠᱟᱫᱟ, ᱢᱚᱴᱟᱢᱩᱴᱤ ᱞᱟᱦᱟᱛᱤᱧ ᱵᱮᱱᱟᱣ ᱞᱮᱫ ᱛᱟᱦᱮᱸᱫ᱾ ᱟᱫᱚ ᱱᱚᱣᱟ ᱫᱚ ᱦᱚᱸᱜᱼᱚ ᱱᱚᱝᱠᱟ, ᱱᱚᱣᱟ ᱡᱟᱹᱯᱩᱫ ᱨᱮ ᱥᱮ ᱱᱩᱠᱩ ᱜᱤᱫᱽᱨᱟᱹ ᱯᱤᱫᱽᱨᱟᱹ ᱥᱟᱢᱴᱟᱣ ᱫᱚᱦᱚ ᱥᱮ ᱦᱚᱸᱜᱼᱚ ᱱᱚᱝᱠᱟ ᱠᱟᱛᱮ ᱥᱟᱢᱴᱟᱣ ᱫᱚᱦᱚ ᱦᱩᱭᱩᱜ ᱛᱟᱯᱮᱭᱟ, ᱵᱟᱠᱷᱟᱱ ᱥᱟᱨᱟᱫᱤᱱ ᱜᱮᱰᱮ ᱵᱩᱥᱟᱹᱜ ᱞᱮᱠᱟ ᱥᱟᱨᱟᱫᱤᱱ ᱫᱟᱜ ᱥᱮᱫ ᱜᱮᱠᱚ ᱫᱟᱹᱲ ᱟᱬᱜᱚᱱ ᱠᱟᱱᱟ᱾ ᱢᱟᱨᱟᱝ ᱡᱷᱟᱢᱮᱞᱟ ᱱᱟᱢᱵᱟ ᱪᱮᱫ ᱠᱚᱪᱚᱭ ᱦᱟᱛᱟᱣ ᱟᱹᱜᱩᱭᱮᱫᱟ, ᱫᱟᱜ ᱫᱟᱜ ᱛᱮ ᱪᱩᱨᱩ ᱵᱟᱲᱟᱜ ᱠᱟᱱᱟᱭ᱾ ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱣᱮᱫᱟᱨ ᱫᱚ ᱢᱚᱴᱟᱢᱩᱴᱤ ᱟᱹᱰᱤ ᱡᱩᱛ ᱜᱮᱛᱟ ᱵᱚᱱᱟ, ᱪᱮᱫᱟᱜ ᱥᱮ ᱵᱟᱨᱥᱤᱧ ᱦᱚᱞᱟ ᱥᱮ ᱦᱚᱞᱟ ᱛᱟᱨᱟᱥᱤᱧ ᱥᱮᱫ ᱠᱷᱚᱱᱟᱜ ᱡᱟᱹᱯᱩᱫ ᱴᱟᱜ ᱦᱮᱡ ᱟᱠᱟᱱᱟ, ᱢᱤᱫᱴᱟᱝ ᱡᱟᱹᱯᱩᱫ ᱞᱮᱠᱟ ᱣᱮᱫᱟᱨ ᱦᱮᱡ ᱟᱠᱟᱱᱟ᱾ ᱠᱷᱚᱵᱚᱨ ᱨᱮᱦᱚᱸ ᱱᱚᱣᱟ ᱢᱤᱫ ᱥᱚᱯᱛᱟ ᱞᱟᱦᱟ ᱨᱮᱦᱚᱸ ᱠᱚ ᱩᱪᱷᱟᱹᱱ ᱞᱮᱫ ᱛᱟᱦᱮᱸᱫ ᱡᱮ ᱢᱤᱫᱴᱟᱝ ᱱᱤᱢᱱᱚ ᱪᱟᱯ ᱦᱤᱡᱩᱜ ᱠᱟᱱᱟ᱾ ᱚᱱᱠᱟ ᱠᱟᱨᱛᱮ ᱛᱮᱦᱮᱧ ᱦᱚᱞᱟ ᱛᱟᱨᱟᱥᱤᱧ ᱠᱷᱚᱱᱟᱜ ᱟᱞᱮ ᱱᱚᱛᱮ ᱫᱚ, ᱟᱞᱮ ᱵᱮᱝᱜᱚᱞ ᱨᱮᱫᱚ ᱵᱚᱞᱚ ᱟᱠᱟᱱᱟ, ᱵᱮᱝᱜᱚᱞ ᱯᱟᱦᱴᱟ ᱫᱚ ᱡᱷᱚᱛᱚ ᱡᱟᱭᱜᱟ ᱨᱮᱫᱚ ᱵᱟᱝ, ᱠᱤᱱᱛᱩ ᱦᱚᱞᱟ ᱥᱮᱛᱟᱜ ᱠᱷᱚᱱᱟᱜ ᱫᱚ ᱱᱚᱝᱠᱟᱱ ᱣᱮᱫᱟᱨ ᱜᱮ ᱛᱟᱦᱮᱸ ᱠᱟᱱᱟ, ᱫᱟᱜ ᱫᱚ ᱥᱮᱨᱚᱠᱚᱢ ᱫᱚ ᱵᱟᱭ ᱫᱟᱜ ᱞᱮᱫ ᱛᱟᱦᱮᱸᱫ᱾ ᱫᱟᱜ ᱫᱚ ᱦᱮᱡ ᱟᱠᱟᱱᱟ ᱦᱚᱞᱟ ᱛᱟᱨᱟᱥᱤᱧ 4 ᱵᱟᱡᱮ ᱥᱮᱫ ᱠᱷᱚᱱᱟᱜ ᱦᱮᱡ ᱟᱠᱟᱱᱟ, ᱧᱤᱫᱟᱹ ᱫᱚ ᱠᱚᱴᱷᱤᱱ ᱥᱚᱠᱛᱚ ᱥᱟᱺᱦᱤᱡ ᱜᱮ ᱫᱟᱜ ᱟᱠᱟᱫᱟᱭ᱾ ᱟᱨ ᱟᱞᱮ ᱱᱚᱣᱟ ᱮᱨᱤᱭᱟ ᱨᱮᱫᱚ ᱥᱮ ᱱᱚᱝᱠᱟᱱ ᱢᱤᱫᱴᱟᱝ ᱣᱮᱫᱟᱨ, ᱡᱟᱭᱜᱟ ᱠᱟᱱᱟ, ᱫᱚᱢᱮ ᱫᱟᱜ ᱮ ᱨᱮᱦᱚᱸ ᱠᱤᱱᱛᱩ ᱱᱚᱣᱟ ᱠᱚᱨᱮ ᱥᱮᱨᱚᱠᱚᱢ ᱵᱷᱟᱵ ᱫᱚ ᱛᱚᱸᱵᱟ ᱫᱚ ᱵᱟᱝ ᱧᱮᱞᱚᱜ ᱠᱟᱱᱟ᱾ ᱵᱟᱠᱷᱟᱱ ᱫᱚ ᱱᱚᱣᱟ ᱡᱮ ᱦᱤᱥᱟᱹᱵ ᱛᱮ ᱫᱟᱜ ᱟᱠᱟᱫᱟᱭ, ᱧᱤᱫᱟᱹ ᱵᱮᱲᱟ ᱦᱚᱸ ᱩᱱᱟᱹᱜ ᱥᱚᱠᱛᱚᱭ ᱫᱟᱜ ᱟᱠᱟᱫᱟᱭ ᱥᱮ ᱵᱟᱝ, ᱩᱱᱟᱹᱜ ᱥᱚᱠᱛᱚ ᱨᱤᱢᱤᱞ ᱥᱟᱰᱮ ᱟᱛᱮ ᱫᱟᱜ ᱟᱠᱟᱫᱟᱭ, ᱛᱚ ᱚᱱᱠᱟ ᱞᱮᱠᱟ ᱛᱮᱫᱚ ᱫᱟᱜ ᱫᱚ ᱵᱟᱝ ᱧᱮᱞᱚᱜ ᱠᱟᱱᱟ᱾ ᱟᱨ ᱡᱷᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱡᱟᱦᱟᱸ ᱱᱤᱛᱚᱜᱟᱜ ᱱᱚᱝᱠᱟ, ᱮᱴᱟᱜ ᱮᱴᱟᱜ ᱵᱚᱪᱷᱚᱨ ᱨᱮᱫᱚ ᱱᱤᱛᱚᱜᱟᱜ ᱱᱚᱣᱟ ᱥᱚᱢᱚᱭ ᱨᱮᱫᱚ ᱱᱚᱝᱠᱟ ᱡᱩᱫᱤ ᱫᱟᱜ ᱠᱮᱭᱟᱭ ᱥᱮ, ᱣᱮᱫᱟᱨ ᱤᱭᱟᱹᱴᱟᱜ, ᱫᱟᱜ ᱴᱟᱜ ᱫᱚ ᱯᱩᱨᱟᱹ ᱪᱟᱯᱮ ᱨᱮᱜᱮ ᱛᱟᱦᱮᱸ ᱠᱚᱜᱼᱟ᱾ ᱟᱨ ᱱᱤᱭᱟᱹ ᱥᱮᱨᱢᱟ ᱨᱮ ᱞᱮᱠᱟ ᱛᱮᱫᱚ ᱪᱤᱠᱟᱹ ᱠᱟᱱᱟ, ᱚᱱᱠᱟ ᱞᱮᱠᱟ ᱛᱮᱫᱚ ᱱᱚᱣᱟ ᱫᱤᱥᱚᱢ ᱨᱮᱫᱚ, ᱟᱞᱮ ᱫᱤᱥᱚᱢ ᱨᱮᱫᱚ ᱚᱱᱠᱟ ᱫᱚ ᱫᱟᱜ ᱵᱟᱹᱱᱩᱜᱼᱟ᱾ ᱵᱟᱝᱠᱷᱟᱱ ᱫᱚ ᱱᱚᱣᱟ ᱡᱟᱦᱟᱸᱭ ᱫᱟᱜ ᱞᱮᱫᱟᱭ, ᱱᱚᱣᱟ ᱫᱟᱜ ᱜᱮ ᱟᱹᱰᱤ ᱪᱮᱛᱟᱱ ᱨᱮ ᱪᱟᱯᱮ, ᱱᱚᱣᱟ ᱠᱚᱨᱮ ᱫᱚ ᱯᱩᱨᱟᱹᱴᱟ ᱜᱮ ᱪᱟᱯᱮ ᱨᱮᱜᱮ ᱛᱟᱦᱮᱸ ᱠᱚᱜᱼᱟ, ᱱᱚᱣᱟ ᱠᱚᱨᱮ ᱫᱚ ᱯᱩᱨᱟᱹᱴᱟ ᱜᱮ ᱪᱟᱯᱮ ᱠᱚᱜᱼᱟ᱾ ᱟᱨ ᱢᱤᱫ ᱵᱚᱪᱷᱚᱨ ᱫᱚ ᱪᱤᱠᱟᱹ ᱞᱮᱱᱟ, ᱚᱱᱛᱮ ᱠᱷᱚᱱᱟᱜ ᱯᱩᱨᱟᱹᱴᱟ ᱦᱟᱱᱟ ᱪᱮᱛᱟᱱ ᱢᱟᱴᱷ ᱥᱮᱫ ᱠᱷᱚᱱᱟᱜ ᱯᱩᱨᱟᱹᱴᱟ ᱫᱟᱜ ᱦᱮᱡ ᱞᱮᱱᱟ, ᱱᱚᱝᱠᱟᱛᱮ ᱦᱚᱸᱜᱼᱚ ᱱᱚᱣᱟ ᱡᱟᱦᱟᱸ ᱰᱟᱦᱟᱨ ᱱᱚᱝᱠᱟ ᱛᱮᱦᱚᱸ ᱠᱚ ᱤᱭᱟᱹ ᱞᱮᱫ ᱛᱟᱦᱮᱸᱫ᱾ ᱟᱨ ᱱᱤᱭᱟᱹ ᱫᱷᱟᱣ ᱫᱚ ᱢᱚᱴᱟᱢᱩᱴᱤ ᱚᱱᱠᱟ ᱞᱮᱠᱟ ᱫᱚ ᱫᱟᱜ ᱵᱟᱹᱱᱩᱜᱼᱟ ᱥᱮᱨᱚᱠᱚᱢ᱾ ᱟᱨ ᱡᱩᱫᱤᱭᱳ ᱫᱟᱜ ᱮᱫ ᱨᱮᱦᱚᱸᱭ, ᱫᱟᱜ ᱨᱮᱱᱟᱜ ᱠᱷᱟᱸᱜᱚᱴ ᱜᱮ ᱱᱤᱛ ᱫᱷᱟᱹᱵᱤᱡ ᱛᱮ ᱵᱟᱝ ᱯᱩᱨᱚᱱ ᱟᱠᱟᱱᱟ᱾ ᱢᱚᱴᱟᱢᱩᱴᱤ ᱱᱤᱛᱚᱜ ᱫᱚ ᱦᱚᱸᱜᱼᱚᱭ ᱠᱟᱹᱴᱤᱡ ᱮ ᱯᱷᱟᱸᱠ ᱠᱟᱜ ᱛᱟᱵᱚᱱᱟ, ᱟᱨ ᱦᱚᱸᱜᱼᱚᱭ ᱠᱟᱹᱴᱤᱡ ᱚᱰᱚᱠ ᱵᱟᱲᱟ ᱦᱮᱡ ᱦᱩᱭ ᱟᱠᱟᱱᱟ᱾ ᱟᱨ ᱨᱤᱢᱤᱞ ᱫᱚᱯᱮ ᱧᱮᱞ ᱫᱟᱲᱮᱭᱟᱜ ᱠᱟᱱᱟ, ᱚᱱᱮ ᱚᱱᱛᱮ ᱠᱷᱚᱱᱟᱜ ᱦᱤᱡᱩᱜ ᱠᱟᱱ ᱛᱟᱵᱚᱱᱟ, ᱱᱚᱛᱮ ᱪᱟᱞᱟᱜ ᱠᱟᱱᱟ᱾ ᱛᱮᱦᱮᱧᱟᱜ ᱫᱤᱱ ᱫᱚ ᱱᱚᱝᱠᱟ ᱠᱟᱛᱮᱫ ᱜᱮ ᱯᱟᱞᱮ ᱯᱟᱨᱚᱢᱚᱜᱼᱟ, ᱡᱟ ᱵᱩᱡᱷᱟᱹᱜ ᱠᱟᱱᱟ᱾ ᱟᱨ ᱱᱤᱛᱚᱜ ᱠᱟᱹᱴᱤᱡ ᱮ ᱯᱷᱟᱸᱠ ᱠᱟᱫᱟ, ᱯᱷᱟᱸᱠ ᱫᱚᱭ ᱯᱷᱟᱸᱠᱟ ᱛᱤᱠᱤᱱ ᱛᱤᱠᱤᱱ ᱫᱚ ᱦᱟᱸᱜ ᱠᱷᱟᱡ, ᱟᱨ ᱧᱤᱫᱟᱹ ᱠᱷᱟᱱ ᱫᱚ ᱠᱟᱹᱴᱤᱡ ᱮ ᱵᱷᱟᱜᱮ ᱠᱚᱜᱼᱟ᱾ ᱱᱚᱣᱟ ᱫᱟᱜ ᱠᱚᱫᱚ ᱧᱤᱫᱟᱹ ᱠᱚᱜᱮ ᱠᱟᱹᱴᱤᱡ ᱥᱟᱨᱥᱟᱣ ᱧᱚᱜ ᱠᱚᱜᱼᱟ᱾ ᱱᱤᱛᱚᱜ ᱡᱮᱢᱚᱱ ᱛᱮᱢᱚᱱ, ᱧᱤᱫᱟᱹ ᱠᱷᱟᱱ ᱫᱚ ᱟᱹᱰᱤ ᱛᱮᱫ ᱜᱮ ᱥᱟᱨᱥᱟᱣ ᱧᱚᱜ ᱠᱚᱜᱼᱟ᱾ ᱟᱨ ᱥᱤᱧ ᱵᱮᱲᱟ ᱫᱚ ᱢᱤᱫ ᱵᱟᱨ ᱜᱷᱚᱱᱴᱟ ᱫᱚ ᱯᱷᱟᱸᱠ ᱮᱠᱟᱱᱛᱚ ᱫᱚᱨᱠᱟᱨ ᱠᱟᱱᱟ, ᱪᱮᱫᱟᱜ ᱥᱮ ᱟᱵᱚ ᱠᱚ, ᱟᱵᱚ ᱟᱹᱛᱩ ᱫᱤᱥᱚᱢ ᱠᱚᱨᱮ ᱫᱚ ᱪᱤᱠᱟᱹ ᱠᱟᱱᱟ, ᱰᱟᱹᱝᱨᱤ ᱢᱤᱦᱩ ᱢᱮᱨᱚᱢ ᱠᱚ ᱢᱮᱱᱟᱜ ᱠᱚᱛᱟ ᱵᱚᱱᱟ, ᱛᱟᱨᱯᱚᱨ ᱴᱩᱠᱴᱟᱠ ᱟᱵᱚᱣᱟᱜ ᱠᱚᱦᱚᱸ ᱥᱟᱨᱟ ᱜᱷᱟᱹᱲᱤ ᱡᱩᱫᱤ ᱫᱟᱜᱟᱭ ᱥᱮ ᱵᱮᱥ ᱵᱟᱝ ᱵᱩᱡᱷᱟᱹᱜᱼᱟ᱾ ᱱᱤᱭᱟᱹ ᱥᱮᱨᱢᱟ ᱞᱮᱠᱟ ᱫᱚ ᱫᱚᱢᱮ ᱫᱚ ᱵᱟᱝ ᱯᱮᱨᱮᱡ ᱞᱮᱱ ᱛᱟᱞᱮᱭᱟ, ᱠᱟᱹᱴᱤᱡ ᱠᱟᱴᱟ ᱠᱚ ᱟᱹᱵᱩᱜ ᱦᱩᱭᱩᱜ ᱞᱟᱹᱜᱤᱫ᱾ ᱟᱨ ᱵᱟᱠᱷᱟᱱ ᱮᱴᱟᱜ ᱮᱴᱟᱜ ᱵᱚᱪᱷᱚᱨ ᱫᱚ ᱥᱮ ᱮᱛᱚ ᱯᱮᱨᱮᱡ ᱠᱚᱜᱼᱟ ᱯᱩᱨᱟᱹ, ᱤᱱᱟᱹᱜ ᱠᱚᱛᱮ ᱫᱟᱜ ᱪᱟᱯᱮ ᱦᱮᱡ ᱠᱚᱜ ᱛᱟᱦᱮᱸᱫ᱾ ᱱᱤᱭᱟᱹ ᱥᱮᱨᱢᱟ ᱫᱚ ᱥᱮᱨᱚᱠᱚᱢ ᱵᱚᱨᱥᱟ ᱦᱚᱸ ᱥᱮᱨᱚᱠᱚᱢ ᱵᱟᱝ ᱠᱷᱟᱹᱛᱤᱨ ᱛᱮ ᱱᱤᱭᱟᱹ ᱥᱮᱨᱢᱟ ᱫᱚ ᱵᱟᱝ ᱯᱮᱨᱮᱡ ᱞᱮᱱᱟ, ᱵᱟᱠᱷᱟᱱ ᱱᱚᱰᱮ ᱜᱮ ᱟᱞᱮ ᱯᱮ ᱯᱩᱱ ᱟᱛᱳ ᱨᱮ ᱱᱚᱰᱮ ᱜᱮᱞᱮ ᱛᱩᱯᱩ ᱠᱚᱜᱼᱟ ᱞᱮ᱾ ᱟᱨ ᱱᱤᱭᱟᱹ ᱥᱮᱨᱢᱟ ᱫᱚ ᱟᱹᱰᱤ ᱜᱮ ᱵᱟᱝ ᱯᱮᱨᱮᱡ ᱞᱮᱱᱟ᱾ ᱢᱟᱜᱽ ᱯᱷᱟᱹᱜᱩᱱ ᱫᱷᱟᱹᱵᱤᱡ ᱱᱚᱰᱮ ᱫᱚ ᱫᱟᱜ ᱛᱟᱦᱮᱸ ᱠᱚᱜᱼᱟ, ᱟᱹᱰᱤ ᱯᱚᱨᱤᱥᱠᱟᱨ ᱫᱟᱜ, ᱫᱷᱤᱨᱤ ᱫᱟᱜ ᱠᱟᱱᱟ ᱥᱮ, ᱱᱚᱰᱮ ᱜᱮ ᱜᱤᱛᱤᱞ ᱜᱟᱥᱟᱣ ᱛᱩᱯᱩᱱ ᱠᱚ ᱡᱷᱚᱛᱚ ᱨᱚᱠᱚᱢᱟᱜ ᱠᱟᱹᱢᱤ ᱠᱚᱫᱚ ᱱᱚᱰᱮ ᱠᱷᱚᱱᱟᱜ ᱜᱮᱞᱮ ᱥᱟᱨᱟᱣ ᱠᱮᱭᱟᱞᱮ᱾ ᱛᱚ ᱱᱤᱭᱟᱹ ᱥᱮᱨᱢᱟ ᱫᱚ ᱪᱤᱠᱟᱹ ᱠᱟᱱᱟ, ᱫᱟᱜ ᱜᱮ ᱥᱮᱨᱚᱠᱚᱢ ᱯᱮᱨᱮᱡ ᱜᱮ ᱵᱟᱭ ᱯᱮᱨᱮᱡ ᱞᱮᱱ ᱛᱟᱞᱮᱭᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱯᱩᱨᱟᱹᱴᱟ, ᱵᱟᱠᱷᱟᱱ ᱫᱚ ᱱᱚᱣᱟ ᱩᱱᱟᱹᱜ ᱠᱚᱛᱮ ᱪᱟᱯᱮ ᱛᱟᱦᱮᱸ ᱠᱚᱜᱼᱟ, ᱩᱱᱟᱹᱜ ᱠᱚᱛᱮ ᱯᱮᱨᱮᱡ ᱛᱟᱦᱮᱸ ᱠᱚᱜᱼᱟ᱾ ᱟᱨ ᱱᱚᱰᱮ ᱜᱮ ᱛᱩᱯᱩ ᱠᱚ, ᱜᱮᱸᱫᱟᱜ ᱠᱷᱟᱹᱰᱩᱣᱟᱹᱜ ᱥᱟᱯᱷᱟ ᱠᱚ, ᱡᱷᱚᱛᱚ ᱨᱚᱠᱚᱢ ᱢᱤᱫᱴᱟᱝ ᱤᱭᱟᱹ ᱠᱚᱜᱼᱟ, ᱵᱮᱵᱚᱦᱟᱨ ᱠᱚᱜᱼᱟ᱾ ᱱᱤᱭᱟᱹ ᱥᱮᱨᱢᱟ ᱫᱚ ᱛᱟᱣ ᱱᱚᱜᱼᱚᱭ ᱠᱚᱴᱟ ᱫᱤᱱ ᱞᱟᱦᱟᱨᱮ ᱫᱟᱜ ᱟᱠᱟᱫ ᱛᱮ ᱟᱹᱰᱤ ᱜᱮ ᱛᱚᱸᱵᱟᱭᱮᱱᱟ, ᱵᱟᱝᱠᱷᱟᱱ ᱫᱚ ᱵᱟᱝ ᱛᱚᱸᱵᱟ ᱜᱚᱫ ᱠᱚᱜᱼᱟ᱾ ᱯᱩᱨᱟᱹ ᱯᱩᱠᱷᱨᱤᱴᱟᱢ ᱧᱮᱞ ᱫᱚ ᱛᱤᱱ ᱢᱟᱨᱟᱝᱟ, ᱟᱨ ᱵᱮᱱᱟ ᱫᱚ ᱱᱚᱰᱮ ᱜᱮ ᱫᱚᱢᱮ ᱜᱟᱡᱟᱲ ᱟᱠᱟᱱᱟ, ᱦᱮᱸ ᱵᱟᱝ? ᱵᱮᱱᱟ ᱫᱚᱢᱮ ᱜᱟᱡᱟᱲ ᱮᱱᱟ, ᱵᱟᱝᱠᱷᱟᱱ ᱫᱚ ᱥᱮ ᱵᱟᱝ ᱜᱟᱡᱟᱲ ᱠᱚᱜ ᱛᱟᱦᱮᱸᱫ᱾ ᱟᱨ ᱱᱤᱛᱚᱜ ᱫᱚ ᱥᱤᱢ ᱵᱮᱵᱞᱮ ᱞᱟᱹᱜᱤᱫ ᱴᱷᱮᱠᱟ ᱦᱚᱸ ᱚᱱᱠᱟᱱᱟᱜ ᱵᱟᱹᱱᱩᱜ ᱛᱟᱞᱮᱭᱟ, ᱟᱨ ᱢᱤᱫᱴᱟᱝ ᱚᱱᱟ ᱴᱩᱠᱩᱡ ᱨᱟᱹᱯᱩᱫ ᱠᱟᱛᱮᱫ ᱜᱮ ᱠᱷᱟᱡ ᱥᱤᱠᱩᱣᱟᱹᱨ ᱵᱮᱱᱟᱣ ᱦᱩᱭᱩᱜᱼᱟ᱾ ᱠᱟᱛᱷᱟ ᱦᱩᱭᱩᱜ ᱠᱟᱱᱟ, ᱥᱤᱢ ᱤᱱᱟᱹᱠᱷᱟᱱ ᱟᱠᱟᱣᱟᱭ ᱠᱷᱟᱱ ᱚᱱᱟ ᱟᱠᱟ ᱡᱟᱭᱜᱟ ᱨᱮ ᱤᱭᱟᱹ᱾ ᱟᱨ ᱥᱤᱠᱩᱣᱟᱹᱨ ᱵᱮᱱᱟᱣ ᱞᱟᱹᱜᱤᱫ ᱛᱮᱫᱚ ᱦᱚᱸ ᱱᱚᱣᱟ ᱵᱟᱵᱮᱨ ᱤᱧ ᱢᱮᱱᱟᱡᱽ ᱟᱠᱟᱫ ᱛᱟᱵᱚᱱᱟ, ᱠᱤᱨᱤᱧ ᱟᱹᱜᱩ ᱦᱩᱭ ᱠᱟᱱᱟ᱾ ᱱᱚᱣᱟ ᱫᱚ ᱟᱫᱚ ᱵᱚᱨᱟᱵᱚᱨ ᱜᱮ ᱛᱟᱦᱮᱱᱟ᱾ ᱞᱟᱦᱟᱛᱮ ᱢᱤᱫᱴᱟᱝ ᱵᱮᱱᱟᱣ ᱦᱩᱭ ᱞᱮᱱ ᱛᱟᱦᱮᱸᱫ, ᱟᱨ ᱛᱮᱦᱮᱧ ᱢᱤᱫᱴᱟᱝ ᱵᱮᱱᱟᱣ ᱦᱩᱭᱩᱜ ᱞᱟᱹᱜᱤᱫ᱾ ᱱᱚᱜᱼᱚᱭ ᱵᱟᱨᱭᱟ ᱱᱚᱝᱠᱟ ᱱᱚᱝᱠᱟ ᱱᱤᱱ ᱢᱟᱨᱟᱝ ᱱᱤᱱ ᱢᱟᱨᱟᱝ ᱠᱟᱛᱮ ᱤᱭᱟᱹ ᱦᱩᱭ ᱠᱟᱱᱟ᱾ ᱟᱨ ᱪᱚᱞᱚ ᱛᱟᱦᱚᱞᱮ ᱥᱤᱠᱩᱣᱟᱹᱨ ᱴᱟᱜ ᱫᱚᱵᱚᱱ ᱵᱮᱱᱟᱣ ᱞᱮᱜᱮ᱾ ᱯᱳᱭᱞᱳ ᱛᱮ ᱱᱚᱝᱠᱟ ᱢᱟᱯ ᱴᱟᱜ ᱧᱮᱞ ᱦᱩᱭᱩᱜᱼᱟ᱾ ᱟᱹᱰᱤ ᱫᱤᱱ ᱨᱤᱧ ᱤᱧ ᱦᱚᱧ ᱥᱮᱬᱟ ᱞᱮᱫ ᱛᱟᱦᱮᱸᱫ, ᱟᱫᱚᱧ ᱦᱤᱲᱤᱧ ᱠᱟᱫᱟ ᱥᱮ ᱪᱤᱠᱟᱹ ᱠᱟᱫᱟ, ᱚᱱᱟᱴᱟᱜ ᱜᱮ ᱵᱟᱲᱟᱭ ᱵᱟᱹᱱᱩᱜᱼᱟ ᱦᱟᱸᱜ ᱠᱷᱟᱡ᱾ ᱱᱚᱜᱼᱚᱭ ᱱᱤᱝᱠᱟᱹ ᱠᱟᱛᱮᱫ ᱤᱭᱟᱹ ᱦᱩᱭᱩᱜᱼᱟ ᱦᱟᱸᱜ ᱠᱷᱟᱡ, ᱢᱟᱯ ᱴᱟᱜ ᱫᱚᱦᱚ ᱠᱟᱜ ᱦᱩᱭᱩᱜᱼᱟ᱾ ᱟᱨ ᱱᱚᱰᱮ ᱯᱳᱭᱞᱳ ᱛᱮ ᱱᱚᱰᱮ ᱜᱟᱹᱴ ᱦᱩᱭᱩᱜᱼᱟ, ᱢᱤᱫ ᱢᱟᱯ ᱨᱮᱜᱮ ᱫᱚᱦᱚ ᱠᱟᱜ ᱦᱩᱭᱩᱜᱼᱟ᱾ ᱤᱧ ᱦᱚᱸ ᱫᱚᱢᱮ ᱫᱚ ᱵᱟᱹᱧ ᱵᱟᱲᱟᱭ ᱛᱟᱵᱚᱱᱟ ᱦᱟᱸᱜ ᱠᱷᱟᱡ, ᱟᱹᱰᱤ ᱫᱤᱱ ᱨᱤᱧ ᱥᱮᱬᱟ ᱞᱮᱫᱟ᱾ ᱱᱚᱝᱠᱟ ᱤᱭᱟᱹ ᱦᱩᱭᱩᱜᱼᱟ, ᱱᱚᱣᱟ ᱦᱚᱸ ᱚᱱᱟ ᱢᱟᱯ ᱛᱮᱜᱮ ᱱᱚᱰᱮ ᱜᱟᱹᱴ ᱦᱩᱭᱩᱜᱼᱟ᱾ ᱱᱚᱣᱟ ᱢᱤᱫ ᱢᱟᱯ ᱨᱮᱜᱮ ᱫᱚᱦᱚ ᱠᱟᱛᱮ ᱜᱟᱹᱴ ᱦᱩᱭᱩᱜᱼᱟ᱾ ᱟᱨ ᱫᱟᱜ ᱫᱚ ᱵᱟᱭ ᱟᱹᱥᱩᱲᱮᱫ ᱜᱮᱭᱟ ᱢᱚᱴᱟᱢᱩᱴᱤ ᱛᱮᱦᱮᱧ ᱫᱚ᱾ ᱱᱚᱰᱮ ᱜᱟᱹᱴ ᱦᱩᱭ ᱞᱮᱱ ᱜᱮ, ᱥᱮᱛᱟᱜ ᱠᱷᱚᱱᱟᱜ ᱮ ᱫᱟᱜ ᱮᱫᱟᱭ᱾ ᱟᱨ ᱱᱚᱜᱼᱚ ᱱᱚᱝᱠᱟ ᱵᱟᱨᱭᱟ ᱜᱟᱹᱴ ᱠᱟᱛᱮ, ᱢᱤᱴ ᱢᱟᱨᱟᱣ ᱠᱟᱛᱮ, ᱟᱫᱚ ᱱᱚᱣᱟ ᱠᱤᱱ ᱱᱚᱰᱮ ᱠᱷᱚᱱᱟᱜ ᱠᱷᱟᱡ ᱵᱟᱪᱷᱟᱣ ᱦᱩᱭᱩᱜᱼᱟ᱾ ᱚᱠᱟ ᱞᱮᱠᱟ ᱥᱤᱥᱴᱮᱢ ᱤᱭᱟᱹ ᱦᱩᱭᱩᱜᱼᱟ᱾ ᱱᱚᱣᱟ ᱫᱚ ᱠᱟᱹᱴᱤᱡ ᱦᱩᱰᱤᱧ ᱠᱟᱱᱟ, ᱦᱟᱯᱮ ᱟᱨ ᱠᱟᱹᱴᱤᱡ ᱤᱧ ᱢᱟᱨᱟᱝ ᱟᱜ ᱛᱮ᱾ ᱱᱚᱣᱟ ᱢᱤᱫ ᱢᱟᱯ ᱛᱟᱦᱮᱱ ᱢᱟ, ᱛᱟᱦᱚᱞᱮ ᱢᱤᱫ ᱢᱟᱯ ᱨᱮᱜᱮ ᱛᱟᱦᱮᱱᱟ ᱟᱨᱠᱤ᱾ ᱱᱚᱣᱟ ᱠᱤᱱ ᱫᱚ ᱱᱤᱛᱚᱜ ᱫᱚ ᱢᱤᱫ ᱢᱟᱯ ᱩᱛᱟᱹᱨ ᱟᱠᱟᱱᱟ᱾ ᱟᱫᱚ ᱱᱚᱸᱰᱮ ᱠᱷᱚᱱ ᱛᱮ ᱱᱚᱣᱟ ᱨᱮᱱᱟᱜ ᱦᱚᱸᱜᱼᱚᱭ ᱡᱟᱦᱟᱸ ᱱᱚᱣᱟᱴᱟᱜ ᱢᱤᱫᱴᱟᱝ ᱨᱮᱱᱟᱜ ᱦᱟᱛᱟᱣ ᱦᱩᱭᱩᱜᱼᱟ, ᱱᱚᱣᱟᱴᱟᱜ, ᱟᱨ ᱱᱚᱣᱟᱴᱟᱜ ᱢᱤᱫᱴᱟᱝ ᱨᱮᱱᱟᱜ ᱦᱟᱛᱟᱣ ᱦᱩᱭᱩᱜᱼᱟ᱾ ᱢᱤᱫᱴᱟᱝ ᱢᱤᱫᱴᱟᱝ ᱦᱟᱛᱟᱣ ᱠᱟᱛᱮ ᱟᱫᱚ ᱱᱚᱣᱟ ᱠᱤᱱ ᱫᱚ ᱦᱟᱸᱜ ᱱᱚᱝᱠᱟ ᱠᱟᱛᱮ ᱤᱧ ᱦᱚᱧ ᱦᱤᱲᱤᱧ ᱠᱟᱫᱟ ᱦᱟᱯᱮ ᱦᱟᱸᱜ ᱟᱹᱰᱤ᱾ ᱟᱫᱚ ᱱᱚᱣᱟ ᱠᱚᱫᱚ ᱫᱚᱢᱮ ᱵᱟᱝ ᱤᱭᱟᱹ ᱵᱟᱲᱟ ᱦᱩᱭᱩᱜᱼᱟ ᱛᱚ᱾ ᱵᱮᱱᱟᱣ ᱤᱫᱤ ᱞᱮᱠᱷᱟᱱ ᱱᱚᱣᱟ ᱠᱚᱫᱚ ᱦᱟᱸᱜ ᱤᱭᱟᱹ ᱛᱟᱦᱮᱱᱟ, ᱟᱫᱚ ᱵᱮᱱᱟᱣ ᱵᱟᱝ ᱦᱩᱭ ᱞᱮᱱᱠᱷᱟᱱ ᱜᱮ᱾ ᱟᱨ ᱱᱚᱣᱟᱴᱟᱜ ᱨᱮᱭᱟᱜ ᱦᱚᱸ ᱱᱚᱝᱠᱟ ᱜᱮ ᱜᱟᱹᱴ ᱦᱩᱭᱩᱜᱼᱟ᱾ ᱱᱚᱜᱼᱚ ᱱᱚᱝᱠᱟ ᱜᱟᱹᱴ᱾ ᱟᱹᱰᱤ ᱥᱚᱦᱚᱡ ᱫᱚ ᱥᱚᱦᱚᱡ ᱜᱮᱭᱟ᱾ ᱟᱫᱚ ᱱᱚᱰᱮ ᱠᱷᱚᱱ ᱛᱮ ᱱᱚᱣᱟᱴᱟᱜ ᱨᱮᱭᱟᱜ ᱛᱮ ᱱᱚᱰᱮ ᱢᱤᱫᱴᱟᱝ ᱤᱭᱟᱹ ᱜᱟᱹᱴ ᱦᱩᱭᱩᱜᱼᱟ ᱱᱚᱝᱠᱟ, ᱟᱨ ᱱᱚᱣᱟ ᱦᱚᱸ ᱱᱚᱝᱠᱟ ᱜᱮ ᱱᱤᱴ ᱢᱟᱨᱟᱣ ᱤᱫᱤ ᱦᱩᱭᱩᱜᱼᱟ ᱱᱚᱝᱠᱟ ᱜᱮ, ᱛᱟᱦᱚᱞᱮ ᱤᱭᱟᱹᱜᱼᱟ, ᱵᱮᱱᱟᱜᱼᱟ ᱟᱡ ᱛᱮᱜᱮ᱾ ᱱᱚᱣᱟ ᱫᱚ, ᱱᱚᱣᱟ ᱦᱚᱸ ᱱᱚᱣᱟ ᱥᱟᱝ ᱜᱤᱴ ᱢᱟᱨᱟᱣ ᱤᱫᱤ ᱦᱩᱭᱩᱜᱼᱟ ᱱᱚᱝᱠᱟ ᱜᱮ᱾ ᱜᱤᱴ ᱢᱟᱨᱟᱣ ᱤᱫᱤ ᱦᱩᱭᱩᱜᱼᱟ᱾ ᱟᱨ ᱱᱚᱣᱟ ᱨᱮᱱᱟᱜ ᱡᱟᱦᱟᱸ ᱠᱷᱩᱸᱴ ᱠᱟᱱᱟ, ᱥᱟᱺᱜᱤᱧ ᱧᱚᱜ ᱠᱷᱚᱱᱟᱜ ᱫᱮᱠᱷᱟᱣ ᱫᱟ, ᱵᱩᱡᱽ ᱫᱟᱲᱮᱭᱟᱜ ᱠᱟᱱᱟ ᱯᱮ ᱥᱮ ᱵᱟᱝ? ᱱᱚᱣᱟ ᱨᱮᱱᱟᱜ ᱡᱟᱦᱟᱸ ᱠᱷᱩᱸᱴ ᱠᱟᱱᱟ, ᱱᱚᱣᱟ ᱦᱚᱸ ᱚᱱᱠᱟ ᱜᱮ ᱤᱭᱟᱹ ᱦᱩᱭᱩᱜᱼᱟ᱾ ᱤᱧ ᱦᱤᱲᱤᱧ ᱠᱮᱫ ᱫᱚ ᱟᱨᱦᱚᱸ᱾ ᱟᱨ ᱱᱚᱣᱟᱴᱟᱜ ᱨᱮᱱᱟᱜ ᱦᱚᱸ ᱱᱚᱝᱠᱟ ᱜᱮ, ᱱᱚᱝᱠᱟ ᱜᱮ ᱵᱮᱱᱟᱣ ᱤᱫᱤ ᱞᱮᱠᱷᱟᱱ ᱤᱭᱟᱹ ᱵᱮᱱᱟᱣ ᱫᱚ ᱟᱹᱰᱤ ᱥᱚᱦᱚᱡ ᱵᱷᱟᱵ ᱛᱮᱜᱮ ᱦᱩᱭᱩᱜᱼᱟ᱾ ᱥᱤᱠᱩᱭᱟᱨ ᱵᱮᱱᱟᱣ ᱫᱚ ᱯᱩᱨᱟᱹ ᱠᱚᱢᱯᱞᱤᱴ ᱮᱱ ᱛᱟᱵᱚᱱᱟ᱾ ᱦᱚᱸᱜᱼᱚᱭ ᱩᱫᱩᱜ ᱟᱵᱚᱱ ᱜᱮ᱾ ᱦᱚᱸᱜᱼᱚᱭ ᱱᱚᱣᱟ ᱛᱟᱞᱟ ᱨᱮᱫᱚ ᱡᱟᱦᱟᱱᱟᱜ ᱜᱮ ᱫᱚᱦᱚᱜᱼᱟ, ᱡᱮᱢᱚᱱ ᱱᱚᱜᱼᱚᱭ ᱴᱩᱠᱩᱡ, ᱱᱚᱣᱟ ᱴᱩᱠᱩᱡ ᱫᱚᱦᱚᱭᱮᱱᱟ᱾ ᱦᱚᱸᱜᱼᱚ ᱱᱚᱝᱠᱟ ᱵᱮᱱᱟᱣ ᱦᱩᱭᱮᱱ ᱛᱟᱵᱚᱱᱟ᱾ ᱯᱩᱨᱟᱹᱴᱟ ᱠᱮᱢᱮᱨᱟᱧ ᱢᱮ, ᱧᱟᱢᱚᱜ ᱠᱟᱱᱟ ᱥᱮ ᱵᱟᱝ? ᱦᱚᱸᱜᱼᱚᱭ ᱱᱚᱝᱠᱟ ᱛᱚᱞ, ᱵᱟᱨ ᱫᱷᱟᱨᱮ ᱛᱚᱞ ᱠᱟᱜ ᱠᱷᱟᱱ ᱥᱤᱢ ᱵᱚᱨᱥᱮ ᱞᱟᱹᱜᱤᱫ ᱫᱚ ᱟᱹᱰᱤ ᱪᱮᱦᱨᱟᱜᱼᱟ᱾ ᱟᱨ ᱢᱤᱫᱴᱟᱝ ᱱᱚᱝᱠᱟᱱᱟᱜ ᱜᱮ ᱴᱩᱠᱩᱡ ᱡᱚᱜᱟᱲ ᱠᱟᱛᱮ ᱥᱤᱢ ᱵᱚᱨᱥᱮ ᱞᱟᱹᱜᱤᱫ ᱜᱮ ᱵᱮᱱᱟᱣ ᱦᱩᱭᱩᱜ ᱠᱟᱱᱟ ᱟᱨᱠᱤ᱾ ᱴᱷᱤᱠ ᱜᱮᱭᱟ, ᱥᱤᱠᱩᱭᱟᱨ ᱵᱮᱱᱟᱣ ᱨᱮ ᱪᱮᱠᱟ ᱡᱩᱛ ᱯᱮ ᱟᱨ ᱚᱠᱚᱭ ᱠᱚᱯᱮ ᱵᱟᱲᱟᱭ ᱠᱷᱟᱱ ᱫᱚ ᱞᱟᱹᱭ ᱛᱟᱵᱚᱱ ᱯᱮ ᱠᱚᱢᱮᱱᱴ ᱠᱟᱛᱮ᱾ ᱦᱮᱸ, ᱤᱧ ᱫᱚ ᱠᱷᱚᱲᱮ ᱵᱚᱲᱮᱧ ᱵᱮᱱᱟᱣ ᱠᱮᱫ ᱛᱟᱵᱚᱱᱟ, ᱵᱟᱠᱷᱟᱱ ᱱᱚᱣᱟ ᱠᱷᱚᱱ ᱟᱹᱰᱤ ᱪᱚᱨᱚᱠ ᱪᱚᱨᱚᱠ ᱠᱚ ᱵᱮᱱᱟᱣ ᱟᱠᱚ, ᱟᱹᱰᱤ ᱢᱟᱯ ᱢᱚᱛᱚ᱾ ᱤᱧ ᱫᱚ ᱢᱚᱴᱟᱢᱩᱴᱤ ᱦᱚᱸᱜᱼᱚᱭ ᱜᱚᱴᱟ ᱫᱷᱟᱹᱨᱛᱤᱧ ᱩᱫᱩᱜ ᱟᱵᱚᱱ ᱠᱟᱱᱟ᱾ ᱦᱚᱸᱜᱼᱚᱭ ᱛᱟᱭᱱᱚᱢ ᱫᱷᱟᱨᱮ ᱦᱚᱸᱜᱼᱚᱭ, ᱡᱩᱛ ᱥᱟᱺᱦᱤᱡ ᱫᱚ ᱵᱟᱹᱧ ᱵᱮᱱᱟᱣ ᱠᱟᱫᱟ, ᱢᱚᱴᱟᱢᱩᱴᱤᱧ ᱵᱟᱲᱟᱭᱟ ᱴᱩᱠ ᱴᱟᱠ᱾ ᱟᱹᱰᱤ ᱫᱤᱱ ᱨᱤᱧ ᱧᱮᱞ ᱮᱫᱟ, ᱱᱚᱣᱟ ᱠᱤ ᱟᱨ ᱫᱤᱱ ᱨᱮᱱᱟᱜ ᱠᱟᱹᱢᱤ ᱠᱟᱱ ᱛᱮ ᱵᱟᱝ ᱠᱟᱱᱟ᱾ ᱡᱚᱱᱚᱜ ᱠᱤᱱ ᱜᱟᱞᱟᱝ ᱮᱫᱟ ᱵᱟᱝ? ᱡᱚᱱᱚᱜ ᱜᱟᱞᱟᱝ ᱮᱢ ᱵᱩᱡᱟᱢ? ᱡᱚᱱᱚᱜ ᱠᱚᱭ ᱜᱟᱞᱟᱝ ᱮᱫ ᱛᱟᱵᱚᱱᱟᱭ ᱡᱟᱹᱯᱩᱫ ᱡᱟᱹᱯᱩᱫ᱾ ᱱᱚᱜᱼᱚ ᱱᱚᱝᱠᱟ ᱡᱚᱱᱚᱜ ᱠᱚᱭ ᱜᱟᱞᱟᱝ ᱫᱟᱭ᱾ ᱟᱨ ᱞᱟᱹᱭ ᱫᱟᱭ, "ᱪᱮᱫ ᱮᱢ ᱪᱤᱠᱟᱹᱭᱟ? ᱡᱟᱹᱯᱩᱫ ᱡᱟᱹᱯᱩᱫ ᱡᱚᱱᱚᱜ ᱠᱚᱜᱮ ᱜᱟᱞᱟᱝ ᱵᱟᱲᱟ ᱦᱩᱭᱩᱜᱼᱟ᱾" ᱟᱨ ᱵᱤᱴᱤ ᱫᱚ ᱱᱚᱰᱮ ᱡᱷᱟᱢᱮᱞᱟᱭ ᱡᱷᱟᱢᱮᱞᱟᱭᱮᱫ ᱛᱟᱵᱚᱱᱟᱭ ᱥᱮ ᱵᱟᱝ? ᱱᱩᱭ ᱢᱤᱫᱴᱟᱝ, ᱱᱩᱠᱩ ᱥᱟᱨᱟᱫᱤᱱ ᱮᱠᱫᱚᱢ ᱱᱩᱠᱩ ᱟᱴᱠᱟᱣ ᱜᱮ ᱢᱩᱥᱠᱤᱞ ᱩᱛᱟᱹᱨᱚᱜ ᱠᱟᱱᱟ ᱱᱚᱝᱠᱟᱱ᱾ ᱟᱨ ᱡᱟᱦᱟᱸᱭ ᱠᱚᱨᱮᱱ ᱜᱤᱫᱽᱨᱟᱹ ᱢᱮᱱᱟᱜ ᱠᱚᱣᱟ, ᱛᱤᱱᱟᱹᱜ ᱱᱚᱝᱠᱟ ᱡᱟᱹᱯᱩᱫ ᱨᱮ ᱛᱤᱱᱟᱹᱜ, ᱪᱮᱫ ᱠᱚ ᱞᱟᱹᱭᱟ, ᱛᱤᱱᱟᱹᱜ ᱡᱷᱟᱢᱮᱞᱟ ᱢᱮᱱᱟᱜᱼᱟ ᱱᱩᱠᱩᱣᱟᱜ, ᱚᱱᱟ ᱫᱚ ᱡᱟᱦᱟᱸᱭ ᱠᱚᱨᱮᱱ ᱠᱟᱹᱴᱤᱡ ᱜᱤᱫᱽᱨᱟᱹ ᱢᱮᱱᱟᱜ ᱠᱚᱣᱟ, ᱩᱱᱠᱩ ᱜᱮᱠᱚ ᱵᱟᱲᱟᱭᱟᱠᱚ᱾ ᱧᱮᱞ ᱫᱟᱢ, ᱡᱟᱹᱯᱤᱫ ᱛᱚᱠᱷᱚᱱ ᱵᱟᱭ ᱡᱟᱹᱯᱤᱫ, ᱟᱨ ᱱᱤᱛᱚᱜ ᱫᱚ ᱯᱟᱞᱮ ᱵᱟᱭ ᱟᱹᱥᱩᱲ ᱜᱮᱭᱟ᱾ ᱱᱤᱛᱚᱜ ᱫᱚ ᱟᱨᱦᱚᱸ ᱵᱟᱹᱭ ᱵᱟᱹᱭ ᱛᱮ ᱵᱟᱹᱲᱛᱤ ᱤᱫᱤᱭᱮᱫᱟᱭ᱾ ᱱᱚᱜᱼᱚ ᱱᱚᱝᱠᱟ, ᱱᱚᱜᱼᱚ ᱱᱚᱝᱠᱟᱭ ᱫᱟᱜ ᱮᱫ ᱛᱟᱵᱚᱱᱟᱭ, ᱟᱹᱰᱤ ᱥᱚᱠᱛᱚ ᱜᱮ ᱫᱟᱜ ᱠᱚᱫᱚᱭ ᱡᱚᱨᱚᱭᱮᱫᱟᱭ᱾ ᱜᱚᱴᱟ ᱨᱟᱪᱟ ᱢᱟᱪᱟ ᱠᱚ ᱱᱚᱣᱟ ᱠᱚᱨᱮ ᱜᱚᱴᱟ ᱮᱠᱫᱚᱢ ᱫᱟᱜ ᱛᱮ ᱯᱮᱨᱮᱡ ᱪᱟᱵᱟ ᱟᱠᱟᱱ ᱛᱟᱞᱮᱭᱟ᱾ ᱱᱚᱣᱟ ᱫᱷᱟᱨᱮ ᱨᱮᱱᱟᱜ ᱥᱤᱢ ᱢᱤᱢ ᱠᱚ ᱱᱚᱣᱟ ᱠᱚᱨᱮ ᱠᱚ ᱛᱤᱱᱟᱹᱜ ᱜᱟᱱ ᱠᱚ ᱛᱟᱦᱮᱸ ᱠᱟᱱᱟ, ᱡᱷᱚᱛᱚ ᱱᱚᱣᱟ ᱠᱚᱨᱮ ᱠᱚ ᱩᱰᱩᱠ ᱦᱮᱡ ᱟᱠᱟᱱᱟ ᱠᱚ᱾ ᱱᱩᱠᱩ ᱱᱚᱣᱟ ᱠᱚᱨᱮ ᱟᱨ ᱫᱟᱠᱟ ᱠᱚᱫᱚ ᱞᱮ ᱤᱥᱤᱱ ᱵᱟᱥᱟᱝ ᱠᱟᱛᱮ ᱡᱚᱢ ᱦᱩᱭ ᱟᱠᱟᱱᱟ᱾ ᱛᱚ 12ᱴᱟ ᱞᱮᱠᱟ ᱥᱟᱰᱮᱜ ᱠᱟᱱᱟ, ᱠᱤᱪᱷᱩ ᱥᱤᱢ ᱫᱚ ᱱᱚᱣᱟ ᱠᱚᱨᱮ ᱠᱚ ᱡᱟᱹᱯᱤᱫ ᱵᱟᱲᱟᱭᱮᱫ ᱛᱟᱵᱚᱱᱟ, ᱠᱤᱪᱷᱩ ᱱᱚᱣᱟ ᱠᱚᱨᱮ ᱠᱚ ᱤᱭᱟᱹᱭᱮᱫᱟ᱾ ᱯᱩᱨᱟᱹ ᱱᱚᱣᱟ ᱨᱮᱱᱟᱜ ᱨᱟᱪᱟ ᱫᱚ ᱫᱟᱜ ᱛᱮᱜᱮ ᱯᱮᱨᱮᱡ ᱩᱛᱟᱹᱨ ᱟᱠᱟᱫᱟᱭ᱾ ᱱᱚᱜᱼᱚ ᱱᱚᱝᱠᱟ ᱜᱚᱴᱟ ᱨᱟᱪᱟ ᱠᱚ ᱫᱟᱜ ᱛᱚᱸᱵᱟ ᱮᱥᱮᱫ ᱩᱛᱟᱹᱨ ᱟᱠᱟᱱᱟ᱾ ᱟᱨ ᱢᱮᱨᱚᱢ ᱠᱚᱦᱚᱸ ᱦᱟᱯᱮ ᱵᱟᱭ ᱯᱷᱟᱸᱠ ᱞᱮᱠᱷᱟᱱ, ᱟᱲᱟᱜ ᱨᱮᱱᱟᱜ ᱴᱟᱭᱤᱢ ᱡᱩᱫᱤ ᱦᱩᱭᱩᱜ ᱠᱷᱟᱱ ᱵᱷᱟᱜᱮᱭᱮᱱᱟ, ᱟᱨ ᱵᱟᱝᱠᱷᱟᱱ ᱵᱤᱨ ᱥᱮᱫ ᱠᱷᱚᱱ ᱪᱟᱣ ᱠᱟᱛᱮᱫ ᱩᱱᱠᱩ ᱫᱚ ᱯᱟᱞᱟ ᱟᱹᱜᱩ ᱟᱠᱚ ᱦᱩᱭᱩᱜᱼᱟ᱾ ᱱᱚᱜᱼᱚ ᱱᱚᱝᱠᱟ ᱫᱟᱜ ᱫᱚ ᱠᱚᱴᱷᱤᱱᱮ ᱫᱟᱜ ᱮᱫᱟᱭ᱾ ᱦᱚᱸᱜᱼᱚᱭ ᱱᱚᱛᱮ ᱱᱚᱣᱟ ᱫᱷᱟᱨᱮ ᱦᱚᱸ ᱠᱚᱴᱷᱤᱱ ᱫᱟᱜ ᱮᱫᱟᱭ᱾ ᱟᱨ ᱢᱮᱨᱚᱢ ᱫᱚ ᱜᱚᱲᱟ ᱠᱷᱚᱱᱟᱜ ᱜᱮ ᱵᱟᱝᱞᱮ ᱩᱰᱩᱠ ᱠᱟᱜ ᱠᱚᱣᱟ, ᱱᱚᱜᱼᱚ ᱱᱚᱝᱠᱟᱭ ᱫᱟᱜ ᱮᱫ ᱛᱟᱵᱚᱱᱟᱭ᱾ ᱟᱨ ᱵᱟᱨᱭᱟ ᱯᱮᱭᱟ ᱡᱷᱟᱢᱞᱟ ᱱᱟᱢᱵᱟᱨ ᱫᱚᱠᱚ, ᱵᱟᱨᱭᱟ ᱡᱷᱟᱢᱞᱟ ᱱᱟᱢᱵᱟᱨ ᱫᱚᱠᱤᱱ ᱡᱟᱹᱯᱤᱫ ᱠᱮᱫᱟ᱾ ᱩᱱᱤᱴᱟᱜ ᱫᱚ ᱢᱮᱱᱟᱭ ᱜᱮᱭᱟ ᱦᱟᱯᱮ᱾ ᱡᱚᱱᱚᱜ ᱠᱚ ᱡᱚᱜ ᱟᱹᱪᱩᱨ᱾ ᱟᱨ ᱚᱠᱚᱭ ᱠᱚᱨᱮᱱ ᱜᱮᱰᱮ ᱪᱚᱠᱚ ᱦᱮᱡ ᱟᱠᱟᱱᱟ, ᱫᱚᱢᱮ ᱪᱮᱦᱨᱟ ᱠᱚ ᱛᱩᱯᱩᱱ ᱵᱟᱲᱟᱜ ᱠᱟᱱᱟ᱾ ᱩᱱᱠᱩ ᱦᱟᱸᱰᱮ, ᱩᱱᱠᱩ ᱵᱟᱠᱚ ᱧᱮᱞ ᱴᱷᱤᱠᱟᱹᱜ ᱠᱟᱱᱟ ᱠᱚ᱾ ᱛᱮᱦᱮᱧ ᱫᱚ ᱥᱟᱨᱟᱫᱤᱱ ᱚᱲᱟᱜ ᱠᱷᱚᱱᱟᱜ ᱫᱚ ᱩᱰᱩᱠ ᱜᱮ ᱵᱟᱝ ᱜᱟᱱ ᱞᱮᱱᱟ, ᱚᱠᱟ ᱥᱮᱫ ᱦᱚᱸ ᱪᱮᱫ ᱦᱚᱸ᱾ ᱚᱲᱟᱜ ᱟᱨ ᱚᱲᱟᱜ ᱨᱮᱜᱮ ᱛᱟᱦᱮᱸ ᱦᱩᱭ ᱞᱮᱱᱟ᱾ ᱦᱟᱱᱮ ᱮᱱᱟᱝ ᱠᱟᱹᱴᱤᱡ ᱮ ᱯᱷᱟᱸᱠ ᱞᱮᱫᱟᱭ, ᱟᱨ ᱱᱤᱛᱚᱜ ᱫᱚ ᱟᱫᱚ ᱵᱟᱭ ᱯᱷᱟᱸᱠ ᱠᱟᱫᱟᱭ᱾ ᱚᱱᱟ ᱛᱚ ᱦᱮᱸ ᱜᱮ, ᱮᱱᱟᱝ ᱡᱩᱫᱤ ᱯᱷᱟᱸᱠ ᱞᱮᱫᱟᱭ, ᱩᱱ ᱨᱮᱜᱮ ᱡᱩᱫᱤ ᱥᱟᱠᱟᱢ ᱟᱹᱜᱩ ᱪᱟ ᱠᱚᱜᱼᱟ, ᱟᱫᱚ ᱤᱧ ᱫᱩᱧ ᱵᱟᱲᱟᱭᱟ ᱦᱟᱸᱜ ᱮ ᱯᱷᱟᱸᱠ ᱛᱟᱵᱚᱱᱟᱭ, ᱚᱱᱟ ᱠᱷᱟᱹᱛᱤᱨ ᱛᱮ ᱵᱟᱝ ᱪᱟᱣ ᱦᱩᱭ ᱞᱮᱱᱟ᱾ ᱠᱟᱹᱴᱤᱡ ᱪᱩᱞᱩᱝ ᱠᱚ ᱦᱟᱹᱨᱭᱟᱹᱱᱚᱜᱼᱟ, ᱱᱤᱛᱚᱜ ᱢᱟ ᱟᱨᱦᱚᱸᱭ ᱵᱟᱹᱲᱛᱤ ᱤᱫᱤᱭᱮᱫᱟᱭ ᱫᱟᱜ ᱦᱚᱸ᱾ ᱱᱤᱛᱚᱜ ᱫᱚ ᱟᱹᱰᱤ ᱛᱮᱫ ᱜᱮ ᱵᱟᱹᱲᱛᱤ ᱤᱫᱤ ᱠᱟᱫᱟᱭ᱾ ᱱᱚᱝᱠᱟ ᱞᱚᱦᱚᱫ ᱞᱚᱦᱚᱫ ᱛᱮᱫᱚ ᱮᱢᱱᱤ ᱛᱮᱜᱮ ᱵᱟᱝ ᱵᱷᱟᱜᱮᱭᱟ ᱪᱟᱞᱟᱣ᱾ ᱦᱮᱸ, ᱦᱟᱱᱛᱮ ᱨᱮ ᱫᱟᱨᱮ ᱧᱩᱨ ᱟᱠᱟᱱᱟ, ᱵᱟᱝ ᱧᱮᱞ ᱴᱷᱟᱹᱣᱠᱟᱹᱜᱼᱟ ᱱᱚᱰᱮ ᱠᱷᱚᱱᱟᱜ ᱫᱚ, ᱟᱹᱰᱤ ᱥᱟᱺᱜᱤᱧ ᱨᱮᱜᱮ ᱢᱤᱫᱴᱟᱝ ᱫᱟᱨᱮ ᱧᱩᱨ ᱟᱠᱟᱱᱟ᱾ ᱛᱚ ᱜᱟᱛᱮ ᱠᱚ, ᱱᱤᱛᱚᱜ ᱫᱚ ᱱᱟᱥᱮ ᱫᱷᱟᱨᱟ ᱠᱟᱹᱴᱤᱡ ᱮ ᱯᱚᱨᱤᱥᱠᱟᱨ ᱠᱟᱜ ᱛᱟᱵᱚᱱᱟ᱾ ᱛᱟᱞᱟᱨᱮ ᱡᱮ ᱫᱟᱜ ᱠᱮᱫᱟᱭ, ᱟᱹᱰᱤ ᱥᱚᱠᱛᱚ ᱥᱟᱺᱦᱤᱡ ᱮ ᱫᱟᱜ ᱠᱮᱫᱟᱭ, ᱟᱨ ᱱᱤᱛᱚᱜ ᱫᱚ ᱠᱟᱹᱴᱤᱡ ᱪᱩᱞᱩᱝ ᱮ ᱯᱚᱨᱤᱥᱠᱟᱨ ᱠᱟᱜ ᱛᱮ ᱱᱚᱜᱼᱚᱭ ᱢᱮᱨᱚᱢ ᱠᱚ ᱟᱲᱟᱜ ᱵᱟᱲᱟ ᱦᱩᱭ ᱠᱟᱱᱟ, ᱟᱨ ᱠᱤᱪᱷᱩ ᱩᱱᱠᱩ ᱡᱚᱢᱟᱜ ᱨᱮᱠᱚ ᱠᱚᱥᱴᱚᱜ ᱠᱟᱱ ᱛᱟᱦᱮᱸᱫ, ᱛᱮᱦᱮᱧ ᱫᱚ ᱟᱹᱰᱤ ᱟᱱᱟ ᱟᱲᱟᱜ ᱦᱩᱭ ᱠᱟᱱᱟ᱾ ᱟᱨ ᱯᱩᱨᱟᱹ ᱢᱟᱴᱷ ᱥᱮᱫ ᱤᱧ ᱦᱮᱡ ᱟᱠᱟᱱ ᱛᱟᱵᱚᱱᱟ, ᱨᱤᱢᱤᱞ ᱫᱚ ᱚᱱᱛᱮ ᱜᱮ ᱧᱮᱞ ᱤᱫᱤᱜ ᱠᱟᱱ ᱜᱮᱭᱟ ᱮᱠᱷᱚᱱ ᱦᱚᱸ᱾ ᱟᱨ ᱚᱱᱟ ᱠᱚᱨᱮ ᱮᱱᱟᱝ ᱫᱟᱜ ᱵᱟᱝ ᱛᱟᱦᱮᱸ ᱠᱟᱱᱟ, ᱱᱤᱛᱚᱜ ᱫᱚ ᱛᱟᱞᱟᱨᱮ ᱠᱟᱹᱴᱤᱡ ᱥᱚᱠᱛᱚ ᱧᱚᱜ ᱮ ᱫᱟᱜ ᱠᱮᱫ ᱛᱮ ᱵᱷᱟᱜᱮ ᱜᱮ ᱵᱩᱡᱷᱟᱹᱣ ᱮᱱᱟ᱾ ᱟᱨ ᱱᱤᱛᱚᱜ ᱟᱜ ᱨᱤᱢᱤᱞ ᱠᱚᱫᱚ ᱟᱨᱦᱚᱸ ᱚᱱᱛᱮ ᱫᱟᱜ ᱧᱮᱞᱚᱜ ᱠᱟᱱ ᱜᱮᱭᱟ, ᱚᱱᱛᱮ ᱠᱷᱚᱱᱟᱜ ᱤᱧ ᱩᱫᱩᱜ ᱟᱵᱚᱱ ᱜᱮ᱾ ᱦᱟᱱᱮ ᱦᱟᱱᱛᱮ ᱨᱤᱢᱤᱞ ᱫᱚ ᱫᱮᱠᱷᱟᱣ ᱤᱫᱤᱭᱮᱫᱟᱭ, ᱦᱟᱱᱛᱮ ᱜᱮ ᱧᱮᱞᱚᱜ ᱠᱟᱱ ᱜᱮᱭᱟ᱾ ᱟᱨ ᱠᱚᱴᱷᱤᱱᱮ ᱦᱚᱭ ᱮᱫᱟᱭ, ᱟᱹᱰᱤ ᱥᱚᱠᱛᱚ ᱥᱟᱺᱦᱤᱡ ᱮ ᱦᱚᱭᱮᱫ ᱜᱮᱭᱟ ᱮᱠᱷᱚᱱ ᱦᱚᱸ, ᱟᱹᱰᱤ ᱵᱷᱟᱜᱮ ᱵᱩᱡᱷᱟᱹᱜ ᱠᱟᱱᱟ᱾ ᱟᱨ ᱜᱚᱴᱟ ᱱᱤᱛᱚᱜ ᱟᱱᱟ ᱦᱚᱲ ᱠᱚ ᱩᱰᱩᱠ ᱠᱟᱱᱟ ᱪᱟᱨᱫᱤᱠᱮ, ᱟᱨ ᱥᱮᱛᱟᱜ ᱯᱟᱹᱞᱤ ᱫᱚ ᱚᱱᱠᱟ ᱵᱟᱠᱚ ᱛᱟᱦᱮᱸ ᱠᱟᱱ ᱛᱟᱦᱮᱸᱫ᱾ ᱛᱟᱞᱟᱨᱮ ᱡᱮ ᱫᱟᱜ ᱠᱮᱫᱟᱭ, ᱟᱹᱰᱤ ᱥᱚᱠᱛᱚ ᱥᱟᱺᱦᱤᱡ ᱮ ᱫᱟᱜ ᱠᱮᱫᱟᱭ᱾ ᱛᱚ ᱫᱟᱜ ᱦᱚᱸ ᱫᱚᱨᱠᱟᱨ ᱠᱟᱱᱟ᱾ ᱟᱨ ᱱᱤᱛᱚᱜ ᱫᱚ ᱯᱚᱨᱤᱥᱠᱟᱨ ᱠᱟᱫᱟ, ᱢᱮᱨᱚᱢ ᱠᱚᱫᱚ ᱡᱷᱚᱛᱚ ᱜᱟᱡᱟᱲ ᱥᱮᱫ ᱨᱤᱧ ᱥᱟᱢᱵᱟᱣ ᱟᱠᱟᱫ ᱠᱚ ᱛᱟᱵᱚᱱᱟ᱾ ᱟᱹᱣᱨᱤ ᱯᱷᱟᱸᱠ ᱥᱮᱫ ᱫᱚ ᱟᱹᱣᱨᱤ ᱠᱚ ᱩᱰᱩᱠᱚᱜᱼᱟ᱾ ᱩᱱᱠᱩ ᱱᱚᱛᱮ ᱠᱚ ᱩᱰᱩᱠ ᱞᱮᱱᱠᱷᱟᱱ ᱜᱮ ᱟᱨᱦᱚᱸ ᱱᱤᱛᱚᱜ ᱦᱚᱸ ᱪᱷᱟᱛᱟ ᱫᱚ ᱵᱟᱹᱧ ᱥᱟᱵ ᱟᱹᱜᱩ ᱛᱚᱨᱟ ᱟᱱᱟ᱾ ᱟᱨᱚ ᱫᱟᱜ ᱠᱟᱭ ᱥᱮ ᱪᱤᱠᱟᱹᱭᱟ, ᱦᱟᱯᱮ ᱧᱮᱞ ᱦᱩᱭ ᱞᱮᱱ ᱜᱮ᱾ ᱛᱚ 2-3 ᱜᱷᱚᱱᱴᱟ ᱡᱩᱫᱤ ᱯᱷᱟᱸᱠᱮ ᱫᱚᱦᱚᱭᱟᱭ ᱥᱮ, ᱱᱚᱣᱟ ᱜᱮ ᱵᱷᱟᱜᱮᱜᱼᱟ᱾ ᱟᱨ ᱚᱸᱰᱮ ᱫᱚ ᱭᱟ ᱪᱤᱞᱤ ᱠᱟᱱᱟ ᱠᱚ ᱭᱟ ᱩᱱᱠᱩ ᱪᱮᱛᱟᱱ ᱨᱮᱫᱚ? ᱵᱟᱢ ᱧᱮᱞ ᱟᱠᱟᱫ ᱠᱚᱣᱟ? ᱩᱱᱠᱩ ᱪᱮᱛᱟᱱ ᱨᱮ ᱧᱮᱞᱮ ᱫᱚ ᱵᱟᱝ ᱠᱟᱱᱟ ᱠᱚ ᱪᱮᱫ ᱪᱚ ᱩᱱᱠᱩ ᱭᱟ᱾ ᱩᱱᱠᱩ ᱫᱚ ᱦᱟᱹᱱᱠᱩ ᱤᱭᱟᱹ ᱢᱟᱞ ᱠᱟᱱᱟ ᱠᱚ ᱩᱱᱠᱩ, ᱠᱮᱪᱟᱜ ᱟᱠᱟᱱᱟ ᱠᱚ ᱩᱱᱠᱩ᱾ ᱦᱮᱸ, ᱩᱱᱠᱩ ᱭᱟ, ᱩᱱᱠᱩ ᱠᱚ ᱧᱮᱞᱚᱜ ᱠᱟᱱ, ᱩᱱᱠᱩ ᱫᱚ ᱟᱹᱰᱤ ᱢᱟᱨᱟᱠᱛᱚᱠ ᱢᱟᱞ ᱠᱟᱱ ᱫᱚᱠᱚ ᱩᱱᱠᱩ᱾ ᱱᱩᱠᱩ ᱱᱚᱣᱟ ᱫᱟᱨᱮ ᱠᱮᱪᱟᱜ ᱟᱠᱟᱱ ᱛᱟᱠᱚᱣᱟ ᱥᱮ ᱪᱮᱫ? ᱦᱮᱸ, ᱵᱟᱠᱷᱟᱱ ᱫᱟᱜ ᱛᱮ ᱚᱱᱮ ᱤᱭᱟᱹ ᱟᱠᱟᱱ ᱛᱟᱠᱚᱣᱟ᱾ ᱱᱩᱠᱩ ᱫᱚᱠᱚ ᱜᱮᱨ ᱢᱟᱠᱚ ᱜᱚᱡ ᱜᱚᱫ ᱠᱟᱢ ᱫᱚᱠᱚ ᱭᱟ᱾ ᱦᱮᱸ? ᱛᱚ ᱜᱟᱛᱮ ᱠᱚᱯᱮ ᱧᱮᱞ ᱫᱟᱲᱮᱭᱟᱠᱚ ᱠᱟᱱᱟ, ᱱᱩᱠᱩ ᱱᱚᱰᱮ ᱫᱚ ᱛᱟᱦᱮᱸ ᱢᱩᱥᱠᱤᱞ ᱜᱮᱭᱟ, ᱵᱟᱝ ᱜᱟᱱᱚᱜᱼᱟ᱾ ᱱᱚᱰᱮ ᱫᱚ ᱛᱟᱦᱮᱸ ᱮᱠᱟᱞ ᱜᱮ ᱵᱟᱝ ᱜᱟᱱᱚᱜᱼᱟ, ᱦᱟᱱᱛᱮ ᱨᱮ ᱥᱚᱨᱟᱣ ᱠᱚᱜ ᱦᱩᱭᱩᱜᱼᱟ᱾ ᱟᱹᱰᱤ ᱵᱚᱛᱚᱨᱟᱱ ᱤᱭᱟᱹ ᱠᱟᱱ ᱫᱚᱠᱚ, ᱱᱩᱠᱩ ᱫᱚᱠᱚ ᱜᱮᱨ ᱢᱟᱠᱚ᱾ ᱠᱚᱛᱮ ᱜᱩᱞᱟᱹᱜ ᱟᱠᱚ ᱥᱮ ᱠᱚᱛᱮ ᱜᱩᱞᱟᱹᱜ ᱟᱠᱚ᱾ ᱩᱱᱠᱩ ᱧᱮᱞᱚᱜ ᱠᱟᱱᱟ ᱠᱚ, ᱩᱱᱠᱩ ᱩᱞ ᱫᱟᱨᱮ ᱨᱮᱱᱟᱜ ᱰᱟᱹᱨ ᱨᱮᱠᱚ ᱵᱟᱥᱟ ᱞᱮᱫᱟ ᱠᱚ, ᱩᱱᱠᱩ ᱟᱹᱰᱤ ᱯᱚᱨᱤᱥᱠᱟᱨ ᱱᱤᱛᱚᱜ ᱫᱚᱠᱚ ᱧᱮᱞᱚᱜ ᱠᱟᱱᱟ ᱩᱱᱠᱩ᱾ ᱡᱚᱛᱚ ᱠᱚ ᱫᱟᱹᱲ ᱪᱟᱵᱟ ᱠᱮᱫᱟ᱾ ᱦᱮᱸ, ᱦᱮᱸ, ᱦᱮᱸ᱾